ᱦᱚᱞᱟ ᱧᱤᱫᱟᱹ ᱱᱚᱰᱮ ᱠᱮᱢᱯᱤᱝ ᱞᱮᱜᱼᱟ᱾ ᱱᱚᱣᱟ ᱫᱚ ᱠᱮᱢᱯ ᱛᱤᱧ, ᱟᱨ ᱱᱚᱣᱟ ᱫᱚ ᱜᱟᱹᱰᱤ ᱠᱟᱱᱟ ᱛᱟᱞᱮ᱾ ᱦᱟᱭᱣᱮ ᱫᱷᱟᱨᱮ ᱨᱤᱧ ᱠᱮᱢᱯᱤᱝ ᱟᱠᱟᱫᱼᱟ᱾ ᱵᱚᱭᱦᱟ, ᱱᱚᱰᱮ ᱮᱴᱤᱮᱢ ᱢᱟᱱᱮ ᱪᱮᱫ ᱵᱟᱠᱚ ᱥᱚᱢᱡᱷᱚᱜ ᱠᱟᱱᱟ᱾ ᱱᱩᱠᱩ ᱢᱟᱱᱮ 4-5 ᱢᱤᱱᱤᱴ ᱤᱧ ᱥᱚᱢᱡᱷᱟᱹᱣ ᱠᱮᱫ ᱠᱚᱣᱟ, ᱠᱟᱨᱰ ᱤᱧ ᱫᱮᱠᱷᱟᱣ ᱠᱚᱣᱟ, ᱚᱱᱟ ᱫᱚ ᱮᱴᱤᱮᱢ ᱠᱟᱨᱰ ᱠᱟᱱᱟ᱾ ᱢᱤᱛᱟᱹᱧ ᱠᱟᱱᱟ ᱠᱚ, "ᱱᱚᱣᱟ ᱫᱚ ᱪᱮᱫ?" ᱟᱨᱮ, ᱢᱤᱫᱴᱟᱝ ᱠᱟᱛᱷᱟ ᱯᱮ ᱟᱸᱡᱚᱢ ᱠᱟᱜ ᱜᱮᱭᱟ ᱡᱮ ᱟᱯᱮ ᱴᱷᱮᱱ ᱡᱚᱢ ᱧᱩ ᱵᱟᱝ ᱛᱟᱦᱮᱱ ᱨᱮᱦᱚᱸ ᱴᱷᱤᱠ ᱜᱮᱭᱟ, ᱵᱟᱴ ᱢᱤᱫᱴᱟᱝ ᱚᱲᱟᱜ ᱫᱚ ᱱᱤᱦᱟᱹᱛᱤ ᱛᱟᱦᱮᱱ ᱫᱚᱨᱠᱟᱨ ᱩᱢᱩᱞᱚᱜ ᱵᱟᱠᱷᱨᱟ᱾ ᱥᱮᱢ ᱥᱤᱪᱩᱭᱮᱥᱚᱱ ᱤᱧ, ᱡᱟ ᱦᱳᱭ ᱤᱧ ᱴᱷᱮᱱ ᱚᱲᱟᱜ ᱢᱮᱱᱟᱜᱼᱟ ᱟᱨ ᱚᱱᱟ ᱠᱷᱟᱹᱛᱤᱨ ᱵᱟᱧᱪᱟᱣ ᱟᱠᱟᱱᱟᱹᱧ᱾ ᱧᱤᱫᱟᱹ ᱡᱟᱦᱟᱸ ᱞᱮᱠᱟ ᱯᱮ ᱧᱮᱞᱮᱫᱼᱟ, ᱱᱚᱰᱮ ᱠᱮᱢᱯᱤᱝ ᱠᱮᱜᱼᱟᱹᱧ ᱯᱷᱟᱭᱱᱟᱞ ᱟᱹᱰᱤ ᱜᱟᱱ ᱥᱴᱨᱟᱜᱚᱞ ᱠᱟᱛᱮ᱾ ᱛᱟᱨᱯᱚᱨᱮ ᱱᱚᱰᱮ ᱡᱟᱹᱯᱤᱫ ᱞᱮᱜᱼᱟᱹᱧ, ᱡᱟᱹᱯᱤᱫ ᱢᱟ ᱵᱟᱝᱟ, ᱯᱩᱨᱟᱹ ᱨᱟᱵᱟᱝ ᱠᱟᱱ ᱛᱟᱦᱮᱸᱫ 2-3 ᱫᱤᱱ ᱮᱵᱷᱮᱱ ᱮᱵᱷᱮᱱ ᱛᱮ ᱡᱟᱹᱯᱤᱫ ᱟᱠᱟᱫᱟᱹᱧ᱾ ᱵᱟᱦᱨᱮ ᱨᱮᱦᱚᱸ ᱫᱟᱜᱮᱜᱼᱟ, ᱫᱮᱠᱷᱟᱣ ᱟᱯᱮᱭᱟ ᱱᱟᱦᱟᱜ ᱤᱧ᱾ ᱛᱚ ᱵᱟᱦᱨᱮ ᱛᱮᱵᱚᱱ ᱥᱮᱱ ᱞᱮᱱ ᱜᱮ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱪᱚᱞᱚ, ᱟᱨ ᱢᱤᱫᱴᱟᱝ ᱱᱟᱣᱟ ᱫᱤᱱ᱾ ᱦᱚᱞᱟ ᱧᱤᱫᱟᱹ ᱱᱚᱰᱮ ᱠᱮᱢᱯᱤᱝ ᱞᱮᱜᱼᱟ᱾ ᱱᱚᱣᱟ ᱫᱚ ᱠᱮᱢᱯ ᱛᱤᱧ, ᱟᱨ ᱱᱚᱣᱟ ᱫᱚ ᱜᱟᱹᱰᱤ ᱠᱟᱱᱟ ᱛᱟᱞᱮ᱾ ᱯᱩᱨᱟᱹ ᱦᱟᱭᱣᱮ ᱫᱷᱟᱨᱮ ᱨᱤᱧ ᱠᱮᱢᱯᱤᱝ ᱟᱠᱟᱫᱼᱟ᱾ ᱮᱠᱪᱩᱭᱮᱞ ᱨᱮ ᱧᱤᱫᱟᱹ ᱩᱱᱟᱹᱜ ᱨᱟᱵᱟᱝ ᱠᱟᱱ ᱛᱟᱦᱮᱸᱫ, ᱢᱟᱱᱮ ᱱᱚᱰᱮ ᱫᱚ ᱥᱮᱢ ᱞᱟᱭᱤᱠ ᱰᱤᱥᱮᱢᱵᱚᱨ ᱞᱮᱠᱟ ᱨᱟᱵᱟᱝ ᱠᱟᱱᱟ ᱧᱤᱫᱟᱹ 3 ᱵᱟᱡᱮ ᱯᱚᱨᱮ ᱠᱷᱚᱱ ᱫᱚ᱾ ᱟᱨ ᱱᱚᱰᱮ ᱠᱟᱹᱴᱤᱡ ᱱᱤᱛᱚᱝ ᱥᱮᱛᱟᱜ ᱥᱮᱛᱟᱜ ᱦᱚᱸ ᱫᱟᱜᱮᱫ ᱛᱟᱦᱮᱸᱫ, ᱱᱚᱣᱟ ᱠᱚ ᱚᱫᱟ ᱟᱠᱟᱱᱟ᱾ ᱛᱚ ᱱᱤᱛᱚᱝ ᱠᱮᱢᱯ ᱤᱧ ᱨᱟᱲᱟᱭ ᱛᱤᱧᱟ, ᱨᱟᱲᱟ ᱠᱟᱛᱮ ᱜᱟᱹᱰᱤ ᱵᱷᱤᱛᱟᱹᱨᱤᱧ ᱩᱴᱷᱟᱹᱜᱼᱟ᱾ ᱵᱟᱯᱨᱮ, ᱛᱷᱟᱨ ᱛᱷᱟᱨᱟᱣ ᱩᱛᱟᱹᱨᱚᱜ ᱠᱟᱹᱱᱟᱹᱧ᱾ ᱟᱨ ᱩᱭᱩ ᱵᱟᱠᱷᱨᱟ ᱱᱚᱣᱟ ᱢᱤᱫᱴᱟᱝ ᱜᱮ ᱤᱱᱰᱤᱭᱟ ᱠᱷᱚᱱᱤᱧ ᱟᱹᱜᱩ ᱛᱚᱨᱟ ᱞᱮᱫᱼᱟ, ᱟᱨ ᱵᱟᱹᱧ ᱟᱹᱜᱩ ᱟᱠᱟᱫᱼᱟ᱾ ᱪᱚᱞᱚ᱾ ᱮᱠᱪᱩᱭᱮᱞᱤ ᱵᱩᱡᱩᱢᱵᱩᱨᱟ ᱞᱮ ᱥᱮᱴᱮᱨ ᱟᱠᱟᱱᱟ᱾ ᱟᱨ ᱱᱩᱠᱤᱱ ᱫᱚ ᱱᱚᱰᱮ ᱜᱮ ᱱᱟᱦᱟᱜ ᱠᱤᱱ ᱛᱟᱦᱮᱱᱟ᱾ ᱱᱚᱰᱮ ᱠᱷᱚᱱ ᱦᱮᱡ ᱠᱟᱛᱮ ᱟᱠᱚ ᱡᱟᱦᱟᱱᱟᱜ ᱱᱚᱣᱟ ᱠᱚᱱᱴᱮᱱᱟᱨ ᱡᱟᱦᱟᱸ ᱴᱷᱮᱱ ᱥᱮᱱᱚᱜᱼᱟ, ᱚᱱᱟ ᱮᱰᱨᱮᱥ ᱵᱟᱹᱠᱤᱱ ᱵᱟᱲᱟᱭᱟ᱾ ᱩᱱᱠᱩ ᱱᱟᱦᱟᱜ ᱦᱚᱲ ᱦᱮᱡ ᱠᱟᱛᱮ ᱱᱟᱦᱟᱜ ᱠᱚ ᱤᱫᱤ ᱠᱤᱱᱟ᱾ ᱟᱨ ᱱᱚᱣᱟ ᱛᱟᱭᱚᱢ ᱯᱟᱥᱴᱟ ᱨᱮ ᱯᱩᱨᱟᱹ ᱵᱩᱡᱩᱢᱵᱩᱨᱟ ᱨᱮᱭᱟᱜ ᱡᱟᱦᱟᱸ ᱥᱤᱴᱤ ᱢᱮᱱᱟᱜᱼᱟ, ᱱᱤᱱᱟᱹᱜ ᱜᱮᱭᱟ ᱥᱤᱴᱤ ᱫᱚ᱾ ᱵᱩᱡᱩᱢᱵᱩᱨᱟ ᱯᱩᱨᱟᱹ ᱧᱮᱞᱚᱜ ᱠᱟᱱᱟ᱾ ᱦᱟᱱᱛᱮ ᱡᱟᱦᱟᱸ ᱚᱱᱟ ᱞᱮᱠ ᱦᱚᱸ ᱢᱮᱱᱟᱜᱼᱟ, ᱞᱮᱠ ᱪᱮᱫ ᱧᱩᱛᱩᱢ ᱚᱱᱟᱧ ᱦᱤᱲᱤᱧ ᱟᱠᱟᱫᱼᱟ᱾ ᱦᱟᱱᱟ ᱯᱟᱥᱴᱟ ᱞᱮᱠ ᱢᱮᱱᱟᱜᱼᱟ, ᱱᱚᱣᱟ ᱯᱟᱥᱴᱟ ᱥᱤᱴᱤ ᱢᱮᱱᱟᱜᱼᱟ, ᱱᱚᱰᱮ ᱫᱷᱟᱹᱵᱤᱡ᱾ ᱟᱨ ᱤᱧ ᱯᱩᱨᱟᱹ ᱨᱮᱸᱜᱮᱡ ᱛᱮ ᱚᱱᱠᱟᱧ ᱵᱩᱡᱷᱟᱹᱣᱮᱫᱼᱟ ᱱᱤᱛᱚᱝ᱾ ᱯᱩᱨᱟᱹ 24 ᱟᱣᱟᱨ ᱦᱩᱭᱮᱱᱟ, ᱵᱚᱨᱰᱟᱨ ᱨᱮ ᱡᱚᱢ ᱞᱮᱜᱼᱟᱹᱧ ᱛᱮᱦᱮᱧ, ᱱᱤᱛᱚᱝ ᱦᱩᱭᱮᱱᱟ᱾ ᱟᱨ ᱪᱮᱫ ᱦᱚᱸ ᱵᱟᱹᱧ ᱡᱚᱢ ᱞᱮᱜᱼᱟ ᱦᱚᱨ ᱨᱮ, ᱯᱩᱭᱥᱟᱹ ᱜᱮ ᱵᱟᱹᱱᱩᱜᱼᱟ, ᱪᱮᱫ ᱮᱢ ᱡᱚᱢᱟ? ᱱᱤᱛᱚᱝ ᱤᱧ ᱥᱮᱱᱚᱜᱼᱟ, ᱢᱤᱫᱴᱟᱝ ᱣᱟᱭᱯᱷᱟᱭ ᱣᱟᱞᱟ ᱦᱳᱴᱮᱞ ᱤᱧ ᱯᱟᱱᱛᱮᱭᱟ, ᱯᱷᱳᱱ ᱟᱠᱚᱣᱟᱹᱧ ᱟᱨ ᱚᱸᱰᱮ ᱢᱮᱜᱤ ᱠᱚ ᱵᱮᱱᱟᱣᱤᱧ ᱧᱚᱜᱟᱹᱧ᱾ ᱤᱧ ᱴᱷᱮᱱ ᱢᱮᱜᱤ ᱢᱮᱱᱟᱜᱼᱟ, ᱡᱚᱢ ᱧᱚᱜᱟᱹᱧ᱾ ᱫᱟᱲᱮ ᱦᱮᱡ ᱞᱮᱱ ᱜᱮ, ᱛᱟᱨᱯᱚᱨᱮᱧ ᱵᱞᱚᱜᱤᱝᱟ᱾ ᱟᱨ ᱪᱮᱫ ᱤᱧ ᱞᱟᱹᱭᱟ? ᱞᱟᱹᱭ ᱟᱵᱮᱱ ᱠᱟᱹᱱᱟᱹᱧ᱾ Thank you brother, thank you. Hitch hiking ᱨᱮᱭᱟᱜ ᱮᱠᱥᱯᱤᱨᱤᱭᱮᱱᱥ ᱫᱚᱧ ᱞᱟᱹᱭᱟ, ᱡᱚᱛᱚᱣᱟᱜ ᱴᱷᱤᱠ ᱜᱮ ᱛᱟᱦᱮᱸ ᱞᱮᱱᱟ, ᱵᱟᱴ ᱦᱚᱨ ᱨᱮ ᱯᱩᱞᱤᱥ ᱵᱟᱞᱟ ᱟᱹᱰᱤ ᱜᱟᱱ ᱯᱨᱚᱵᱞᱮᱢ ᱮᱫ ᱛᱟᱦᱮᱸᱫ ᱠᱚ᱾ ᱯᱩᱞᱤᱥ ᱵᱟᱞᱟ ᱟᱹᱰᱤ ᱜᱟᱱ ᱢᱟᱱᱮ ᱱᱚᱰᱮ ᱠᱟᱨᱟᱯᱥᱚᱱ ᱢᱟ ᱪᱟᱹᱞᱩᱜ ᱜᱮᱭᱟ᱾ ᱟᱫᱚ ᱠᱚ ᱢᱮᱱᱟ ᱵᱟᱨ ᱦᱚᱲ ᱜᱮ ᱮᱱᱴᱨᱤ ᱢᱮᱱᱟᱜᱼᱟ, ᱯᱮ ᱦᱚᱲ ᱪᱮᱫᱟᱜ ᱯᱮ ᱦᱮᱡ ᱮᱱᱟ, ᱦᱚᱞᱟ ᱠᱚ ᱞᱟᱹᱭᱮᱫ ᱛᱟᱦᱮᱸᱫ᱾ ᱛᱚ ᱵᱟᱨ ᱴᱷᱮᱱ ᱯᱷᱟᱭᱤᱱ ᱮᱢ ᱦᱩᱭᱮᱱᱟ, ᱟᱨ ᱢᱤᱫ ᱴᱷᱮᱱ ᱫᱚ ᱢᱟᱱᱮ ᱤᱧ ᱴᱷᱮᱱ ᱠᱤᱪᱷᱩ ᱜᱟᱱ ᱠᱷᱩᱪᱨᱟᱹ ᱯᱩᱭᱥᱟᱹ ᱛᱟᱦᱮᱸ ᱞᱮᱱᱟ, 2000 ᱥᱤᱞᱤᱝ ᱜᱟᱱ, ᱚᱱᱟᱧ ᱮᱢᱟᱦᱟᱫ ᱠᱚᱣᱟ᱾ ᱟᱨ ᱢᱤᱫ ᱴᱷᱮᱱ ᱫᱚ ᱟᱡ ᱜᱮ ᱮᱢᱟᱦᱟᱫ ᱠᱚᱣᱟ᱾ ᱛᱚ ᱢᱤᱫᱴᱟᱝ ᱰᱨᱟᱭᱵᱷᱟᱨ ᱪᱮᱫᱟᱜ ᱦᱚᱲᱮ ᱦᱮᱞᱯ ᱠᱚᱣᱟ? ᱫᱷᱚᱨᱚ ᱟᱡ ᱯᱷᱟᱭᱤᱱ ᱮᱢ ᱦᱩᱭᱟᱭᱟ᱾ ᱛᱚ ᱚᱱᱟ ᱠᱷᱟᱹᱛᱤᱨ ᱦᱤᱪ ᱦᱟᱭᱠᱤᱝ ᱨᱮ ᱱᱤᱭᱟᱹ ᱦᱟᱹᱞᱤ ᱡᱟᱹᱥᱛᱤ ᱦᱚᱲ ᱱᱚᱝᱠᱟᱱᱟᱜ ᱠᱟᱱᱴᱨᱤ ᱨᱮᱫᱚ ᱵᱟᱠᱚ ᱦᱮᱞᱯ ᱠᱚᱣᱟ ᱦᱚᱲ᱾ ᱦᱮᱞᱯ ᱠᱟᱛᱮ ᱟᱠᱚ ᱜᱮᱠᱚ ᱯᱷᱟᱸᱥᱟᱜᱼᱟ ᱥᱮ᱾ ᱛᱚ ᱠᱟᱛᱷᱟ ᱦᱩᱭᱩᱜ ᱠᱟᱱᱟ ᱚᱱᱟ᱾ ᱛᱚ ᱱᱤᱛᱚᱜ ᱤᱧ ᱧᱮᱞᱮᱫᱼᱟ ᱤᱧ ᱢᱟᱲᱟᱝ ᱥᱮᱫ ᱚᱠᱚᱭ ᱠᱚ ᱦᱮᱞᱯ ᱤᱧ ᱠᱟᱱᱟ ᱥᱮ ᱵᱟᱝᱟ, ᱵᱤᱠᱚᱡᱽ ᱤᱧ ᱱᱤᱛᱚᱝ ᱡᱟᱦᱟᱸ ᱞᱮᱠᱟ ᱨᱮᱜᱮ ᱦᱳᱴᱮᱞ ᱫᱚᱨᱠᱟᱨ, ᱚᱱᱟ ᱦᱚᱸ ᱣᱟᱭᱯᱷᱟᱭ ᱛᱟᱦᱮᱸ ᱠᱚᱜ ᱢᱟ᱾ ᱛᱚ ᱱᱚᱰᱮ ᱧᱮᱞ ᱤᱧ ᱣᱟᱭᱯᱷᱟᱭ ᱮᱵᱮᱞᱮᱵᱮᱞ ᱛᱟᱦᱮᱸ ᱠᱚᱜᱼᱟ ᱪᱮ ᱵᱟᱝᱟ᱾ ᱯᱨᱚᱯᱚᱨ ᱥᱤᱴᱤ ᱵᱷᱤᱛᱤᱨ ᱢᱟ ᱱᱟᱦᱟᱜ ᱟᱹᱣᱨᱤᱧ ᱵᱚᱞᱚᱱ ᱜᱮᱭᱟ᱾ ᱱᱚᱰᱮ ᱞᱳᱠᱟᱞ ᱮᱨᱤᱭᱟ ᱠᱟᱱᱟ, ᱱᱚᱝᱠᱟ ᱠᱚ ᱠᱟᱹᱢᱤ ᱠᱟᱱᱟ ᱦᱚᱲ ᱠᱚ, ᱱᱚᱜᱼᱚ ᱱᱚᱝᱠᱟ᱾ ᱟᱨ ᱱᱚᱰᱮ ᱫᱚ ᱦᱤᱞ ᱥᱴᱮᱥᱚᱱ ᱞᱮᱠᱟ ᱡᱟᱭᱜᱟ ᱠᱟᱱᱟ, ᱯᱩᱨᱟᱹ ᱫᱟᱜᱮᱜᱼᱟ ᱥᱮᱛᱟᱜ ᱠᱷᱚᱱ, ᱦᱚᱞᱟ ᱧᱤᱫᱟᱹ ᱠᱷᱚᱱ᱾ ᱟᱨ ᱚᱞᱢᱳᱥᱴ ᱦᱤᱞ ᱥᱴᱮᱥᱚᱱ ᱠᱚᱨᱮ ᱫᱚ ᱫᱟᱜ ᱵᱟᱲᱟᱭ ᱜᱮᱭᱟ᱾ ᱨᱟᱵᱟᱝ ᱛᱟᱦᱮᱸ ᱞᱮᱱᱟ, ᱱᱤᱛᱚᱝ ᱫᱚ ᱨᱟᱵᱟᱝ ᱠᱚᱢ ᱧᱚᱜ ᱠᱟᱱᱟ᱾ ᱫᱟᱜ ᱫᱚ ᱡᱷᱤᱯᱤᱨ ᱡᱷᱤᱯᱤᱨ ᱮ ᱫᱟᱜᱮᱫ ᱜᱮᱭᱟ, ᱱᱚᱛᱮ ᱨᱮ ᱥᱤᱴᱤ ᱢᱮᱱᱟᱜᱼᱟ᱾ ᱠᱚᱢ ᱥᱮ ᱠᱚᱢ 10ᱴᱤ ᱦᱳᱴᱮᱞ ᱤᱧ ᱫᱟᱬᱟ ᱦᱩᱭ ᱟᱠᱟᱫᱼᱟ᱾ ᱱᱚᱰᱮ ᱢᱤᱫᱴᱟᱝ ᱤᱧ ᱦᱮᱡ ᱞᱮᱱᱟ, ᱱᱚᱣᱟ ᱢᱤᱫᱴᱟᱝ ᱦᱳᱴᱮᱞ ᱠᱟᱱᱟ᱾ ᱩᱱᱟᱹᱜ ᱢᱟᱨᱟᱝ ᱢᱟᱨᱟᱝ ᱦᱳᱴᱮᱞ ᱨᱮ ᱣᱟᱭᱯᱷᱟᱭ ᱵᱟᱹᱱᱩᱜ ᱟᱹᱱᱤᱡ, ᱪᱮᱫ ᱟᱫᱚᱧ ᱢᱮᱛᱟ ᱠᱚᱣᱟ? ᱟᱨ ᱞᱳᱠᱟᱞ ᱦᱚᱲ ᱱᱚᱰᱮ ᱮᱱᱰᱨᱚᱭᱮᱰ ᱯᱷᱳᱱ ᱜᱮ ᱵᱟᱠᱚ ᱥᱟᱵᱟ, ᱟᱨ ᱣᱟᱭᱯᱷᱟᱭ ᱟᱯᱮ ᱚᱠᱟ ᱫᱚᱠᱟᱱ ᱨᱮᱦᱚᱸ ᱵᱟᱯᱮ ᱧᱟᱢᱟ᱾ ᱟᱵᱚ ᱥᱮᱫ ᱨᱮᱫᱚ ᱮᱵᱮᱞᱮᱵᱮᱞ ᱡᱟᱦᱟᱸ ᱨᱮᱜᱮ ᱯᱮ ᱧᱟᱢᱟ, ᱦᱚᱲ ᱦᱚᱸᱯᱮ ᱠᱚᱭ ᱫᱟᱲᱮᱭᱟᱠᱚᱣᱟ᱾ ᱱᱚᱰᱮ ᱢᱟ ᱡᱩᱫᱤ ᱡᱟᱦᱟᱸᱭ ᱮᱱᱰᱨᱚᱭᱮᱰ ᱯᱷᱳᱱ ᱮ ᱤᱭᱩᱡᱟ, ᱩᱱᱤ ᱰᱟᱴᱟ ᱯᱮᱠ ᱜᱮ ᱵᱟᱭ ᱯᱚᱠᱟ, ᱩᱱᱟᱹᱜ ᱠᱚᱥᱴᱞᱤᱭᱟ ᱱᱚᱰᱮᱱᱟᱜ ᱣᱟᱭᱯᱷᱟᱭ, ᱱᱚᱰᱮᱱᱟᱜ ᱤᱱᱴᱟᱨᱱᱮᱴ᱾ ᱥᱳ ᱧᱮᱞ ᱤᱧ ᱛᱟᱲᱟᱢᱟᱹᱧ, ᱠᱚᱢ ᱥᱮ ᱠᱚᱢ 2-3 ᱠᱤᱞᱳᱢᱤᱴᱟᱨ ᱫᱚᱧ ᱛᱟᱲᱟᱢ ᱦᱩᱭ ᱟᱠᱟᱫᱼᱟ᱾ ᱟᱨᱦᱚᱸ ᱧᱮᱞ ᱤᱧ ᱛᱤᱱᱟᱹᱜ ᱥᱟᱺᱜᱤᱧ ᱛᱟᱲᱟᱢ ᱦᱩᱭᱟᱹᱧᱟ, ᱵᱟᱹᱧ ᱧᱟᱢ ᱟᱠᱟᱫ ᱵᱷᱳᱨ ᱯᱟᱱᱛᱮ ᱜᱤᱧ ᱛᱟᱦᱮᱸ ᱦᱟᱛᱟᱲᱚᱜᱼᱟ᱾ ᱪᱚᱞᱚ᱾ ᱮᱠᱪᱩᱭᱮᱞᱤ ᱱᱚᱰᱮ ᱢᱮᱜᱤᱧ ᱵᱮᱱᱟᱣᱮᱫᱼᱟ, ᱱᱚᱣᱟ ᱫᱚ ᱤᱛᱷᱳᱯᱤᱭᱟ ᱨᱤᱧ ᱠᱤᱨᱤᱧ ᱞᱮᱜᱼᱟ᱾ ᱚᱠᱚᱭ ᱠᱚᱯᱮ ᱩᱭᱦᱟᱹᱨ ᱟᱠᱟᱫ ᱠᱷᱟᱱ, ᱢᱤᱫᱴᱟᱝ ᱫᱚᱧ ᱡᱚᱢ ᱞᱮᱜᱼᱟ ᱟᱨ ᱢᱤᱫᱴᱟᱝ ᱫᱚ ᱥᱟᱨᱮᱡ ᱟᱠᱟᱱᱟ᱾ ᱱᱚᱣᱟ ᱱᱤᱛᱚᱜ ᱡᱚᱢ ᱦᱩᱭᱩᱜᱼᱟ, ᱛᱟᱨᱯᱚᱨᱮᱧ ᱞᱟᱹᱭ ᱟᱯᱮᱭᱟ ᱦᱳᱴᱮᱞ ᱪᱮᱫ ᱞᱮᱠᱟ ᱨᱤᱧ ᱯᱟᱱᱛᱮ ᱠᱮᱜᱼᱟ᱾ 2 ᱜᱷᱚᱱᱴᱟ ᱯᱚᱨᱮ ᱦᱳᱴᱮᱞ ᱤᱧ ᱧᱟᱢ ᱟᱠᱟᱫ, ᱣᱟᱭᱯᱷᱟᱭ ᱵᱟᱞᱟ ᱚᱱᱟ ᱦᱚᱸ᱾ ᱪᱚᱞᱚ, ᱱᱚᱣᱟ ᱨᱤᱧ ᱪᱚᱸᱫᱟᱭᱟ ᱟᱨ ᱡᱚᱢᱟᱹᱧ᱾ ᱱᱚᱰᱮ ᱡᱩᱜᱟᱲ ᱵᱮᱱᱟᱣ ᱠᱟᱹᱧ᱾ ᱮᱠᱪᱩᱭᱮᱞᱤ ᱢᱮᱜᱤ ᱵᱮᱱᱟᱣ ᱠᱮᱜᱼᱟᱹᱧ, ᱵᱟᱴ ᱱᱚᱣᱟ ᱢᱮᱜᱤ ᱟᱹᱰᱤ ᱫᱤᱱ ᱦᱩᱭᱮᱱᱟ, 2 ᱢᱟᱹᱦᱤᱱᱟ ᱜᱟᱱ ᱦᱩᱭᱩᱜ ᱠᱟᱱᱟ, ᱛᱚ ᱮᱠᱥᱯᱟᱭᱨᱤ ᱰᱮᱴ ᱢᱟ ᱵᱟᱹᱧ ᱪᱮᱠ ᱞᱮᱜᱼᱟ, ᱵᱟᱴ ᱱᱚᱣᱟ ᱫᱚ ᱵᱟᱭ ᱵᱮᱥᱟ, ᱱᱚᱣᱟ ᱠᱮᱴᱮᱡ ᱜᱮᱭᱟ, ᱢᱟᱱᱮ ᱠᱷᱟᱨᱟᱯ ᱟᱠᱟᱱᱟ ᱯᱟᱞᱮᱱ᱾ ᱛᱚ ᱪᱮᱫ ᱮᱢ ᱪᱤᱠᱟᱹᱭᱟ, ᱠᱟᱹᱴᱤᱡ ᱪᱟᱞᱟᱝ ᱠᱷᱟᱨᱟᱯ ᱠᱷᱟᱨᱟᱯ ᱵᱩᱡᱷᱟᱹᱜ ᱠᱟᱱᱟ, ᱮᱱᱛᱮ ᱨᱮᱦᱚᱸ ᱵᱮᱱᱟᱣ ᱠᱟᱹᱧ ᱩᱱᱟᱹᱜ ᱠᱚᱥᱴᱚ ᱛᱮ, ᱨᱮᱸᱜᱮᱡ ᱨᱮᱦᱚᱸ ᱢᱤᱱᱟᱹᱧᱟ, ᱢᱤᱫ ᱫᱤᱱ ᱦᱩᱭᱮᱱᱟ, ᱛᱚ ᱡᱚᱢ ᱠᱟᱜᱼᱟ ᱵᱚᱱ, ᱟᱨ ᱛᱟᱨᱯᱚᱨᱮ ᱱᱟᱦᱟᱜ ᱵᱟᱦᱨᱮ ᱥᱮᱫ ᱱᱟᱦᱟᱜ ᱤᱧ ᱥᱮᱱᱚᱜᱼᱟ᱾ ᱱᱚᱣᱟ ᱫᱚ ᱤᱧᱟᱹᱜ ᱦᱳᱴᱮᱞ ᱨᱮᱭᱟᱜ ᱵᱟᱞᱠᱚᱱᱤ ᱠᱟᱱᱟ, ᱟᱨ ᱱᱚᱣᱟ ᱯᱟᱥᱴᱟ ᱨᱮ ᱦᱳᱴᱮᱞ ᱢᱮᱱᱟᱜᱼᱟ ᱱᱚᱰᱮ᱾ ᱦᱳᱴᱮᱞ ᱧᱮᱞ ᱜᱮ ᱵᱮᱥ ᱧᱮᱞᱚᱜ ᱠᱟᱱᱟ, ᱵᱟᱴ ᱨᱩᱢ ᱫᱚ ᱵᱟᱭ ᱵᱮᱥᱟ, ᱡᱟᱦᱟᱸ ᱛᱤᱱᱟᱹᱜ ᱠᱚᱥᱴ ᱠᱚ ᱤᱫᱤ ᱟᱠᱟᱫ᱾ ᱟᱨ ᱢᱮᱜᱤᱧ ᱡᱚᱢᱮᱫ ᱛᱟᱦᱮᱱ, ᱢᱮᱜᱤ ᱵᱟᱹᱧ ᱡᱚᱢ ᱫᱟᱲᱮᱭᱟᱫᱟ, ᱫᱮᱠᱷᱟᱣ ᱟᱯᱮ ᱠᱟᱹᱱᱟᱹᱧ ᱦᱟᱯᱮ᱾ ᱟᱹᱰᱤ ᱵᱟᱭ ᱴᱷᱤᱠ᱾ ᱮᱠᱪᱩᱭᱮᱞᱤ ATM card ᱥᱟᱵ ᱠᱟᱛᱮᱧ ᱛᱤᱸᱜᱩ ᱟᱠᱟᱱᱟ᱾ ᱩᱨᱢᱤᱞᱟ 2000 ᱴᱟᱠᱟᱭ ᱵᱷᱮᱡᱟ ᱟᱹᱫᱤᱧᱟ ᱱᱤᱛᱚᱝ᱾ ᱤᱧ ᱴᱷᱮᱱ 300 ᱛᱤᱱᱟᱹᱜ ᱴᱟᱠᱟ ᱪᱚ ᱮᱠᱟᱣᱩᱱᱴ ᱨᱮ ᱛᱟᱦᱮᱸ ᱞᱮᱱᱟ, ᱛᱚ 2340 ᱴᱟᱠᱟ ᱦᱩᱭᱮᱱᱟ ᱯᱟᱞᱮᱫ᱾ ᱣᱤᱰᱨᱚᱧ ᱥᱮᱱᱚᱜ ᱠᱟᱱᱟ, ᱡᱟᱦᱟᱸ ᱫᱚ ᱱᱟᱦᱟᱜ ᱫᱷᱚᱨᱚ ᱵᱩᱨᱩᱱᱰᱤᱭᱟᱱ ᱯᱷᱨᱟᱭᱤᱥ, ᱡᱟᱦᱟᱸ ᱯᱷᱨᱟᱭᱤᱥ ᱪᱮ ᱪᱮᱫ ᱢᱤᱫᱴᱟᱝ ᱧᱩᱛᱩᱢ ᱢᱮᱱᱟᱜᱼᱟ, ᱱᱚᱰᱮᱱᱟᱜ ᱠᱟᱨᱮᱱᱥᱤ ᱧᱩᱛᱩᱢ, ᱚᱱᱟ ᱱᱟᱦᱟᱜ 60,000 ᱵᱩᱨᱩᱱᱰᱤᱭᱟᱱ ᱯᱷᱨᱟᱭᱤᱥ ᱦᱩᱭᱩᱜᱼᱟ᱾ ᱟᱨ ᱵᱟᱦᱨᱮ ᱨᱮ ᱱᱚᱝᱠᱟ ᱫᱟᱜᱮᱜᱼᱟ, ᱫᱟᱜ ᱮ ᱠᱚᱢ ᱧᱚᱜ ᱞᱮᱠᱷᱟᱱᱤᱧ ᱥᱮᱱᱚᱜᱼᱟ᱾ ᱟᱨ ᱨᱮᱸᱜᱮᱡ ᱩᱱᱟᱹᱜ ᱡᱳᱨ ᱨᱮᱸᱜᱮᱡ ᱤᱧ ᱠᱟᱱᱟ, ᱤᱧᱤᱧ ᱵᱩᱡᱷᱟᱹᱣᱟ, ᱢᱟᱱᱮ 24 ᱟᱣᱟᱨ ᱫᱷᱚᱨᱮ ᱫᱟᱠᱟ ᱵᱟᱢ ᱡᱚᱢ ᱠᱟᱜ ᱨᱮᱦᱚᱸ ᱢᱮᱜᱤᱧ ᱡᱚᱢᱮᱫ ᱛᱟᱦᱮᱱᱟ, ᱩᱱᱟᱹᱜ ᱵᱟᱭ ᱴᱷᱤᱠ ᱢᱮᱜᱤ᱾ ᱮᱱᱛᱮ ᱨᱮᱦᱚᱸ ᱱᱤᱱᱟᱹᱜ ᱜᱟᱱᱤᱧ ᱡᱚᱢ ᱞᱮᱜᱼᱟ, ᱛᱚ ᱚᱱᱟ ᱠᱷᱟᱹᱛᱤᱨ ᱱᱤᱛᱚᱝ ᱫᱷᱟᱹᱵᱤᱡ ᱮᱱᱟᱨᱡᱮᱴᱤᱠ ᱢᱤᱱᱟᱹᱧᱟ᱾ ᱱᱤᱛᱚᱝ ᱤᱧ ᱧᱮᱞᱮᱜᱼᱟ, ᱫᱟᱜ ᱪᱟᱵᱟ ᱞᱮᱱᱠᱷᱟᱱ ᱱᱟᱦᱟᱜ ᱤᱧ ᱥᱮᱱᱚᱜᱼᱟ ᱱᱟᱦᱟᱜ᱾ ᱫᱟᱜ ᱟᱹᱣᱨᱤ ᱪᱟᱵᱟᱜᱼᱟ, ᱧᱮᱞᱮᱜᱼᱟᱹᱧ᱾ ᱵᱚᱭᱦᱟ, ᱱᱚᱰᱮ ATM ᱢᱟᱱᱮ ᱪᱮᱫ ᱵᱟᱠᱚ ᱥᱚᱢᱡᱷᱚᱜ ᱠᱟᱱᱟ᱾ ᱱᱩᱠᱩ ᱢᱟᱱᱮ 4-5 ᱢᱤᱱᱤᱴ ᱤᱧ ᱥᱚᱢᱡᱷᱟᱹᱣ ᱠᱮᱫ ᱠᱚᱣᱟ, ᱠᱟᱨᱰ ᱤᱧ ᱫᱮᱠᱷᱟᱣ ᱠᱚᱣᱟ, ᱚᱱᱟ ᱫᱚ ATM card ᱠᱟᱱᱟ᱾ ᱢᱤᱛᱟᱹᱧ ᱠᱟᱱᱟ ᱠᱚ, "ᱱᱚᱣᱟ ᱫᱚ ᱪᱮᱫ?" ᱟᱨᱮ, ᱢᱟᱱᱮ, ᱥᱚᱦᱮᱞᱤ ᱯᱮ ᱨᱚᱲᱟ ᱴᱷᱤᱠ ᱜᱮᱭᱟ, ᱱᱚᱰᱮ ᱫᱚ ᱞᱳᱠᱟᱞ ᱞᱮᱝᱜᱩᱭᱮᱡᱽ ᱥᱚᱦᱮᱞᱤ ᱠᱟᱱᱟ, ᱛᱚ ᱥᱚᱦᱮᱞᱤ ᱯᱮ ᱨᱚᱲᱟ ᱴᱷᱤᱠ ᱜᱮᱭᱟ, ᱡᱮ ᱤᱝᱞᱤᱥ ᱛᱮ ᱩᱱᱟᱹᱜ ᱫᱚ, ᱢᱟᱱᱮ, ᱩᱱᱟᱹᱜ ᱩᱭᱤᱠ ᱫᱚ ᱵᱟᱭ ᱴᱷᱤᱠᱟ᱾ ᱡᱮ ATM at least ᱠᱤᱪᱷᱤ ᱜᱟᱱ, ᱢᱟᱱᱮ, ᱨᱚᱲ ᱢᱟ ᱥᱚᱢᱡᱷᱟᱹᱜ ᱫᱚᱨᱠᱟᱨ ᱛᱚ᱾ ᱛᱟᱨᱯᱚᱨᱮ ᱟᱹᱰᱤ ᱜᱟᱱ ᱠᱚᱥᱴᱚ ᱢᱚᱥᱴᱚ ᱛᱮ ᱥᱚᱢᱡᱷᱟᱹᱣ ᱦᱚᱪᱚ ᱠᱮᱫ ᱠᱚᱣᱟᱹᱧ, ᱟᱨ ᱱᱤᱛᱚᱝ ᱱᱩᱭ ᱥᱟᱞᱟᱜ ᱤᱧ ᱥᱮᱱᱚᱜ ᱠᱟᱱᱟ ATM᱾ ᱛᱚ ᱧᱮᱞᱮᱫ ᱟᱹᱧ ᱣᱤᱰᱨᱚ ᱫᱟᱲᱮᱭᱟᱜ ᱠᱟᱹᱱᱟᱹᱧ ᱪᱮ ᱵᱟᱝᱟ ᱯᱚᱭᱥᱟ᱾ ᱪᱚᱞᱚ᱾ ᱵᱷᱟᱭ, 2000 ᱴᱟᱠᱟ ᱣᱤᱰᱨᱚ ᱵᱟᱠᱷᱨᱟ ᱠᱚᱢ ᱥᱮ ᱠᱚᱢ ᱯᱩᱱᱭᱟᱹ ATM ᱤᱧ ᱫᱟᱬᱟ ᱦᱩᱭ ᱠᱮᱭᱟ᱾ ᱥᱮ ᱵᱩᱨᱩᱱᱰᱤ ᱠᱟᱱᱴᱨᱤ ᱫᱚ ᱤᱧ ᱵᱟᱠᱷᱨᱟ ᱫᱚ ᱵᱟᱭ ᱵᱮᱱᱟᱣ ᱟᱠᱟᱱᱟ᱾ ᱥᱟᱞᱟ, ये दुख काहे खत्म नहीं होता है? ᱵᱟᱦᱨᱮ ᱥᱮᱫ ᱨᱮ ᱫᱟᱜ ᱧᱮᱞ ᱯᱮ᱾ ᱯᱩᱨᱟᱹ ᱵᱟᱦᱨᱮ ᱨᱮ ᱫᱟᱜᱮᱜᱼᱟᱭ᱾ ᱯᱩᱱᱭᱟᱹ ATM ᱤᱧ ᱫᱟᱬᱟ ᱦᱩᱭ ᱠᱮᱜᱼᱟ, ᱨᱮᱸᱜᱮᱡ ᱛᱮ ᱩᱱᱟᱹᱜ ᱢᱚᱴᱚᱡ ᱢᱚᱴᱚᱡ ᱤᱧ ᱵᱩᱡᱷᱟᱹᱣᱮᱜᱼᱟ᱾ ᱮ ᱵᱷᱟᱭ, ᱫᱮ ᱫᱮ ᱨᱮ, ᱯᱚᱭᱥᱟ ᱫᱮ ᱫᱮ᱾ ᱪᱚᱞᱚ, ᱱᱮᱠᱥᱴ ATM ᱥᱮᱱᱚᱜ ᱦᱩᱭᱩᱜᱼᱟ᱾ ᱯᱩᱨᱟᱹ ᱚᱫᱟ ᱪᱟᱵᱟ ᱟᱠᱟᱱᱟᱹᱧ᱾ ᱱᱚᱰᱮ ᱚᱠᱟ ᱮᱴᱤᱮᱢ ᱨᱮᱦᱚᱸ ᱯᱩᱭᱥᱟᱹ ᱵᱟᱭ ᱣᱤᱰᱨᱚ ᱞᱮᱱᱟ, ᱛᱚ ᱱᱚᱰᱮ ᱠᱷᱚᱱ ᱥᱤᱴᱤ ᱞᱮ ᱥᱮᱱᱚᱜ ᱠᱟᱱᱟ᱾ 50,000 ᱵᱩᱨᱩᱱᱰᱤᱭᱟᱱ ᱯᱷᱨᱟᱝᱠ ᱤᱧ, ᱦᱟᱯᱮ ᱥᱮ᱾ 50,000 ᱵᱩᱨᱩᱱᱰᱤᱭᱟᱱ ᱯᱷᱨᱟᱝᱠ ᱤᱧ ᱣᱤᱰᱨᱚ ᱞᱟᱹᱜᱤᱫ, ᱚᱱᱟ ᱠᱷᱚᱱ 10,000 ᱛᱤᱧ ᱜᱟᱹᱰᱤ ᱵᱷᱟᱲᱟ ᱥᱮᱱᱚᱜᱼᱟ, 25 ᱥᱮᱱᱚᱜᱼᱟ, ᱪᱮᱫ ᱨᱮ? ᱨᱩᱢ ᱨᱮᱱᱴ, 25, 35, ᱡᱚᱢᱟᱹᱧ 5, 40, ᱟᱨ 10,000 ᱵᱩᱨᱩᱱᱰᱤᱭᱟᱱ ᱯᱷᱨᱟᱝᱠ ᱥᱟᱨᱮᱡᱚᱜᱼᱟ᱾ ᱴᱷᱤᱠᱟᱹ ᱫᱟᱲᱮᱭᱟᱜ ᱠᱟᱱᱟ ᱯᱮ ᱪᱮᱫ ᱞᱟᱵᱷ? ᱪᱚᱞᱚ, ᱡᱟᱦᱟᱸ ᱦᱩᱭᱩᱜ ᱨᱮᱦᱚᱸ, ᱦᱚᱞᱟ ᱟᱨ ᱛᱮᱦᱮᱧᱟᱜ ᱫᱤᱱ ᱫᱚ ᱤᱧᱟᱹᱜ ᱞᱟᱭᱤᱯᱷ ᱨᱮ ᱡᱚᱛᱚ ᱠᱷᱚᱱ ᱵᱮᱠᱟᱨ ᱫᱤᱱ ᱠᱟᱱᱟ᱾ ᱦᱮᱸ᱾ ᱮᱠᱪᱩᱭᱮᱞᱤ ᱱᱤᱛᱚᱝ ᱵᱟᱡᱟᱜ ᱠᱟᱱᱟ 4 ᱱᱚᱰᱮᱱᱟᱜ ᱴᱟᱭᱤᱢ ᱦᱤᱥᱟᱹᱵ ᱛᱮ, ᱤᱱᱰᱤᱭᱟ ᱴᱟᱭᱤᱢ ᱫᱚ ᱯᱟᱞᱮ 6:30᱾ ᱱᱤᱛᱚᱝ ᱮᱱᱟᱝ ᱞᱟᱜᱽᱵᱷᱟᱜᱽ 28 ᱛᱤᱱᱟᱹᱜ ᱦᱩᱭᱩᱜᱼᱟ, ᱦᱚᱞᱟ 11 ᱵᱟᱡᱮ ᱞᱮᱠᱟ ᱫᱟᱠᱟᱧ ᱡᱚᱢ ᱞᱮᱜᱼᱟ᱾ ᱱᱚᱰᱮ ᱪᱮᱫ ᱦᱚᱸ ᱵᱟᱭ ᱛᱟᱦᱮᱸ ᱞᱮᱱᱟ, ᱪᱤᱠᱮᱱ ᱜᱮ ᱠᱚᱢ ᱠᱚᱥᱴ ᱛᱟᱦᱮᱸ ᱞᱮᱱᱟ᱾ ᱱᱚᱣᱟ 400 ᱴᱟᱠᱟ ᱛᱮ ᱡᱚᱢᱟᱜ ᱠᱚ ᱮᱢᱟ ᱠᱟᱣᱫᱤᱧᱟ᱾ ᱟᱨ ᱵᱮᱝᱠ ᱠᱷᱚᱱᱤᱧ ᱦᱮᱡ ᱮᱱᱟ, 40,000 ᱵᱩᱨᱩᱱᱰᱤᱭᱟᱱ ᱯᱷᱨᱟᱝᱠ ᱤᱧ ᱣᱤᱰᱨᱚ ᱠᱮᱜᱼᱟ᱾ ᱚᱱᱟ ᱠᱷᱚᱱ ᱦᱳᱴᱮᱞ ᱵᱟᱞᱟᱧ ᱮᱢᱟᱫᱮᱭᱟ ᱟᱨ ᱜᱟᱹᱰᱤ ᱵᱟᱞᱟᱧ ᱮᱢᱟᱫᱮᱭᱟ, ᱟᱨ ᱪᱮᱫ ᱦᱚᱸ ᱵᱟᱭ ᱥᱟᱨᱮᱡ ᱞᱮᱱᱟ, ᱡᱚᱛᱚ ᱪᱟᱵᱟᱭᱮᱱᱟ᱾ ᱟᱨ ᱧᱤᱫᱟᱹ ᱱᱟᱦᱟᱜ ᱤᱧ ᱧᱮᱞᱟ ᱱᱟᱦᱟᱜ, ᱚᱲᱟᱜ ᱥᱟᱞᱟᱜ ᱠᱚᱱᱴᱟᱠᱴ ᱵᱟᱭ ᱦᱩᱭ ᱟᱠᱟᱱᱟ᱾ ᱩᱨᱢᱤᱞᱟ 2000 ᱴᱟᱠᱟᱭ ᱵᱷᱮᱡᱟ ᱟᱹᱫᱤᱧᱟ, thank you for helping and for ᱟᱢ ᱵᱟᱠᱷᱨᱟ 24-28 ᱜᱷᱚᱱᱴᱟ ᱯᱚᱨᱮ ᱫᱟᱠᱟᱧ ᱡᱚᱢᱮᱜᱼᱟ᱾ ᱟᱨ ᱟᱯᱮ ᱯᱮ ᱩᱭᱦᱟᱹᱨᱟ ᱡᱮ ᱪᱮᱫᱟᱜ ᱩᱱᱟᱹᱜ ᱯᱩᱭᱥᱟᱹ ᱨᱮᱭᱟᱜ ᱯᱨᱚᱵᱞᱮᱢᱚᱜ ᱠᱟᱱᱟ, ᱚᱱᱟ ᱫᱚ ᱱᱟᱦᱟᱜ ᱠᱤᱭᱩ ᱮᱱ ᱮ ᱵᱷᱤᱰᱤᱭᱳ ᱨᱮ ᱱᱟᱦᱟᱜ ᱤᱧ ᱞᱟᱹᱭ ᱟᱯᱮᱭᱟ᱾ ᱪᱮᱫᱟᱜ ᱥᱮ ᱱᱚᱰᱮᱱᱟᱜ ᱠᱷᱚᱨᱪᱟ ᱟᱹᱰᱤ ᱵᱟᱹᱲᱛᱤ ᱜᱮᱭᱟ, ᱟᱨ ᱢᱚᱱᱛᱷᱞᱤ ᱫᱷᱚᱨᱚ ᱢᱤᱫ ᱦᱚᱲ 1 ᱞᱟᱠᱷ ᱠᱷᱚᱱ ᱮᱵᱚᱵ ᱮ ᱠᱷᱚᱨᱪᱟᱭᱟ, ᱛᱚᱵᱮ ᱠᱷᱟᱱ ᱚᱠᱟ ᱠᱷᱚᱱ ᱫᱷᱚᱨᱚ ᱟᱨᱱᱤᱝ ᱵᱟᱭ ᱛᱟᱦᱮᱸ ᱠᱚᱜᱼᱟ᱾ ᱟᱨ ᱞᱟᱹᱭ ᱟᱯᱮᱭᱟ ᱱᱟᱦᱟᱜ ᱠᱤᱭᱩ ᱮᱱ ᱮ ᱵᱷᱤᱰᱤᱭᱳ ᱨᱮ᱾ ᱟᱨ ᱡᱩᱫᱤ ᱡᱟᱦᱟᱸᱭ ᱠᱚ ᱤᱧ ᱦᱮᱞᱯ ᱥᱟᱱᱟᱭᱮᱫ ᱯᱮᱭᱟ, ᱟᱹᱰᱤ ᱫᱤᱱ ᱠᱷᱚᱱ ᱦᱚᱲ ᱠᱚ ᱠᱚᱢᱮᱱᱴ ᱮᱫ ᱛᱟᱦᱮᱱ ᱠᱤ ᱟᱢᱟᱜ ᱯᱷᱳᱱ ᱯᱮ ᱱᱚᱢᱵᱚᱨ ᱮᱰ ᱢᱮ, ᱛᱚ ᱰᱤᱥᱠᱨᱤᱯᱥᱚᱱ ᱨᱮ ᱱᱟᱦᱟᱜ ᱯᱷᱳᱱ ᱯᱮ number, Google pay number, account number ᱢᱮᱱᱟᱜᱼᱟ, ᱟᱯᱮ ᱥᱮᱱ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱧᱩᱛᱩᱢ ᱦᱤᱡᱩᱜᱼᱟ ᱱᱟᱦᱟᱜ ᱞᱚᱵᱚ ᱦᱟᱸᱥᱫᱟ, ᱵᱟᱝᱠᱷᱟᱱ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ᱾ ᱡᱩᱫᱤ ᱦᱮᱞᱯ ᱥᱟᱱᱟᱭᱮᱫ ᱯᱮᱭᱟ, ᱦᱮᱞᱯ ᱤᱧ ᱯᱮ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱜᱟᱯᱟ ᱠᱷᱚᱱ ᱟᱨᱦᱚᱸ ᱮᱠᱥᱯᱞᱳᱨ ᱵᱚᱱ ᱮᱦᱚᱵᱟ ᱵᱩᱨᱩᱱᱰᱤ᱾ ᱛᱚ ᱠᱚᱱᱴᱤᱱᱤᱭᱩ ᱤᱧᱟᱹᱜ ᱵᱷᱤᱰᱤᱭᱳ ᱧᱮᱞ ᱯᱮ ᱟᱨ ᱫᱩᱞᱟᱹᱲ ᱪᱟᱞᱟᱹᱧ ᱯᱮ᱾ ᱫᱟᱠᱟᱧ ᱡᱚᱢ ᱞᱮᱜᱮ ᱱᱤᱛᱚᱝ ᱫᱚ, ᱨᱮᱸᱜᱮᱡ ᱟᱠᱟᱫᱤᱧ ᱟᱹᱰᱤ ᱵᱟᱭ ᱴᱷᱤᱠ᱾